ᱥᱟᱱᱟᱢ ᱠᱚ ᱡᱚᱦᱟᱨ ᱜᱮ᱾ ᱟᱹᱫᱤᱵᱟᱹᱥᱤ ᱥᱟᱛᱨᱚ ᱦᱚᱱᱛᱷᱟ ᱨᱮᱱ ᱟᱹᱰᱤ ᱜᱟᱹᱠᱷᱩᱲᱤᱭᱟᱹ ᱱᱮᱛᱟ, ᱚᱠᱚᱭ ᱫᱚ ᱥᱟᱱᱟᱢ ᱡᱟᱹᱛ ᱠᱚᱜᱮ ᱟᱹᱫᱤᱵᱟᱹᱥᱤ ᱴᱟᱭᱜᱟᱨᱥ ᱢᱮᱱ ᱛᱮᱦᱚᱸ ᱠᱚ ᱢᱮᱛᱟᱭ ᱠᱟᱱ ᱛᱟᱦᱮᱱ, ᱟᱹᱰᱤ ᱢᱟᱱᱚᱛᱟᱱ ᱯᱨᱚᱫᱤᱯ ᱱᱟᱜᱽ, ᱚᱱᱮ ᱩᱱᱤ ᱫᱚ 8/4/2025 ᱨᱮᱭᱟᱜ ᱥᱮᱛᱟᱜ 2 ᱵᱟᱡᱟ ᱚᱠᱛᱮ ᱱᱚᱣᱟ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱟᱹᱜᱤᱫ ᱵᱤᱫᱟᱹᱭ ᱦᱟᱛᱟᱣ ᱠᱮᱫᱟ ᱟᱨ ᱟᱥᱟᱢ ᱨᱮᱱ ᱥᱟᱱᱟᱢ ᱟᱹᱫᱤᱵᱟᱹᱥᱤ ᱠᱚ ᱢᱮᱫ ᱫᱟᱜ ᱮ ᱡᱚᱨᱚ ᱦᱚᱴᱚ ᱠᱟᱜ ᱛᱟᱠᱚᱣᱟ᱾ ᱛᱚᱵᱮ ᱚᱱᱮ ᱩᱱᱤᱭᱟᱜ ᱠᱟᱹᱢᱤ ᱦᱚᱨᱟ ᱫᱚ ᱛᱤᱦᱤᱧ 9/4/2025 ᱨᱮ ᱱᱚᱜᱼᱚ ᱱᱚᱣᱟ ᱫᱷᱟᱨᱟ ᱦᱩᱭᱩᱜᱼᱟ᱾ ᱥᱮᱛᱟᱜ 7 ᱵᱟᱡᱟ ᱚᱠᱛᱮ ᱫᱚ ᱜᱩᱣᱟᱦᱟᱴᱤ ᱮᱭᱟᱨᱯᱳᱨᱴ ᱨᱮ ᱥᱮᱴᱮᱨᱚᱜᱼᱟ, ᱩᱱᱤᱭᱟᱜ ᱜᱚᱡ ᱢᱟᱹᱲᱤ ᱥᱮᱴᱮᱨᱚᱜ ᱛᱟᱭᱟ᱾ ᱟᱨ ᱥᱮᱛᱟᱜ 10 ᱵᱟᱡᱟ ᱚᱠᱛᱮ ᱫᱚ ᱟᱭᱟᱜ ᱡᱟᱱᱟᱢ ᱚᱲᱟᱜ, ᱚᱠᱟ ᱫᱚ ᱩᱫᱟᱞᱜᱩᱲᱤ ᱡᱮᱞᱟ ᱨᱮ ᱢᱮᱱᱟᱜ ᱵᱮᱜᱷᱟᱯᱟᱲᱟ ᱟᱛᱳ ᱨᱮ ᱩᱱᱤᱭᱟᱜ ᱜᱚᱡ ᱢᱟᱹᱲᱤ ᱫᱚ ᱠᱚ ᱥᱮᱴᱮᱨ ᱛᱟᱭᱟ᱾ ᱟᱨ ᱚᱸᱰᱮ ᱠᱷᱚᱱ 11 ᱵᱟᱡᱟ ᱞᱚᱜᱮ ᱞᱚᱜᱮ ᱩᱫᱟᱞᱜᱩᱲᱤ ᱨᱮ ᱢᱮᱱᱟᱜ ᱟᱥᱟ ᱚᱯᱷᱤᱥ ᱨᱮ ᱩᱱᱤᱭᱟᱜ ᱜᱚᱡ ᱢᱟᱹᱲᱤ ᱥᱮ ᱩᱱᱤ ᱫᱚᱠᱚ ᱢᱟᱱ ᱠᱚ ᱮᱢᱟᱣᱟᱭᱟ᱾ ᱟᱨ ᱚᱸᱰᱮ ᱠᱷᱚᱱ 12 ᱵᱟᱡᱟ ᱚᱠᱛᱮ ᱫᱚ ᱟᱥᱟᱢ ᱥᱟᱱᱛᱟᱲᱤ ᱥᱟᱦᱤᱛᱛᱚ ᱥᱚᱵᱷᱟ ᱩᱫᱟᱞᱜᱩᱲᱤ ᱡᱤᱞᱟᱹ ᱨᱮᱭᱟᱜ ᱚᱯᱷᱤᱥ ᱨᱮ ᱠᱚ ᱤᱫᱤ ᱛᱟᱭᱟ ᱟᱨ ᱚᱸᱰᱮ ᱩᱱᱤ ᱢᱟᱱ ᱠᱚ ᱪᱟᱞᱟᱭᱟ᱾ ᱟᱨ ᱚᱸᱰᱮ ᱠᱷᱚᱱ 12ᱴᱟ 30 ᱨᱮᱫᱚ ᱵᱞᱚᱠ ᱚᱯᱷᱤᱥ ᱴᱷᱮᱱ ᱢᱮᱱᱟᱜ ᱯᱨᱚᱫᱤᱯ ᱱᱟᱜᱟᱜ ᱚᱠᱟᱴᱟᱜ ᱠᱣᱟᱴᱟᱨ ᱛᱟᱦᱮᱸ ᱠᱟᱱ, ᱚᱱᱟ ᱠᱣᱟᱴᱟᱨ ᱨᱮ ᱩᱱᱤᱭᱟᱜ ᱜᱚᱡ ᱢᱟᱹᱲᱤ ᱠᱚ ᱤᱫᱤ ᱛᱟᱭᱟ᱾ ᱟᱨ ᱚᱸᱰᱮ ᱠᱷᱚᱱ 1 ᱵᱟᱡᱟ ᱠᱷᱚᱱ 2 ᱵᱟᱡᱟ ᱦᱟᱹᱵᱤᱡ ᱫᱚ ᱥᱮᱠᱨᱮᱴ ᱦᱟᱨᱴ ᱥᱠᱩᱞ ᱥᱮ ᱢᱤᱥᱚᱱ ᱨᱮ ᱩᱱᱤ ᱫᱚ ᱩᱱᱤᱭᱟᱜ ᱢᱤᱥᱟᱹ ᱦᱩᱭᱩᱜ ᱛᱟᱭᱟ᱾ ᱟᱨ ᱤᱱᱟᱹ ᱠᱟᱛᱮᱫ 3 ᱵᱟᱡᱟ ᱚᱠᱛᱮ ᱨᱮ ᱩᱱᱤ ᱫᱚ ᱩᱫᱟᱞᱜᱩᱲᱤ ᱡᱮᱞᱟ ᱨᱮ ᱢᱮᱱᱟᱜ ᱵᱤᱜᱷᱟᱯᱟᱲᱟ ᱟᱛᱳ ᱨᱮ ᱟᱭᱟᱜ ᱡᱟᱱᱟᱢ ᱰᱤᱸᱰᱟᱹ ᱨᱮᱜᱮ ᱩᱱᱤᱭᱟᱜ ᱢᱩᱪᱟᱹᱫ ᱠᱟᱹᱢᱤ ᱦᱚᱨᱟ ᱫᱚ ᱦᱩᱭᱩᱜᱼᱟ᱾ ᱟᱫᱚ ᱱᱩᱭ ᱯᱨᱚᱫᱤᱯ ᱱᱟᱜᱽ, ᱟᱹᱰᱤ ᱢᱟᱱᱚᱛᱟᱱ ᱯᱨᱚᱫᱤᱯ ᱱᱟᱜᱟᱜ ᱢᱩᱪᱟᱹᱫ ᱠᱟᱹᱢᱤ ᱦᱚᱨᱟ ᱨᱮ ᱟᱯᱮ ᱥᱟᱱᱟᱢ ᱠᱚ ᱯᱮ ᱱᱮᱦᱚᱨ ᱦᱚᱪᱚᱜ ᱠᱟᱱᱟ ᱥᱮᱞᱮᱫᱚᱜ ᱞᱟᱹᱜᱤᱫ, ᱥᱮᱴᱮᱨᱚᱜ ᱞᱟᱹᱜᱤᱫ᱾ ᱮᱱᱛᱮ ᱩᱱᱤ ᱫᱚ ᱟᱵᱚ ᱟᱹᱫᱤᱵᱟᱹᱥᱤ ᱠᱚ ᱞᱟᱹᱜᱤᱫ ᱟᱹᱰᱤ ᱜᱟᱹᱠᱷᱩᱲᱤᱭᱟᱹ ᱱᱮᱛᱟᱭ ᱛᱟᱦᱮᱸ ᱠᱟᱱᱟ ᱟᱨ ᱟᱹᱰᱤ ᱫᱟᱹᱲᱟᱹᱣ ᱫᱟᱹᱲᱟᱹᱣ ᱮ ᱨᱚᱲ ᱟᱹᱜᱩ ᱠᱮᱫᱟ᱾ ᱟᱨ ᱚᱱᱮ ᱩᱱᱤ ᱫᱚ ᱟᱵᱚ ᱡᱟᱹᱯᱤᱫ ᱟᱠᱟᱫ ᱟᱹᱫᱤᱵᱟᱹᱥᱤ ᱠᱚᱭ ᱮᱵᱷᱮᱱ ᱠᱚ ᱞᱟᱹᱜᱤᱫ ᱛᱮ ᱥᱮ ᱡᱟᱹᱯᱤᱫ ᱟᱠᱟᱫ ᱟᱹᱫᱤᱵᱟᱹᱥᱤ ᱠᱚᱭ ᱮᱵᱷᱮᱱᱮᱫ ᱵᱚᱱ ᱛᱟᱦᱮᱸ ᱠᱟᱱᱟ᱾ ᱢᱮᱱᱠᱷᱟᱱ ᱩᱱᱤ ᱫᱚ ᱛᱤᱦᱤᱧ ᱥᱮ ᱦᱚᱞᱟᱱᱟᱜ ᱫᱤᱱ ᱨᱮ ᱩᱱᱤ ᱫᱚ ᱡᱟᱭᱡᱩᱜᱽ ᱞᱟᱹᱜᱤᱫ ᱟᱡ ᱜᱮᱭ ᱡᱟᱹᱯᱤᱫ ᱠᱮᱫᱟ᱾ ᱟᱫᱚ ᱱᱚᱣᱟ ᱠᱟᱹᱢᱤ ᱦᱚᱨᱟ ᱨᱮ ᱟᱯᱮ ᱥᱟᱱᱟᱢ ᱠᱚ ᱥᱮᱞᱮᱫᱚᱜ ᱞᱟᱹᱜᱤᱫ ᱤᱧ ᱱᱮᱣᱛᱟᱭᱮᱫ ᱵᱚᱱ ᱠᱟᱱᱟ᱾ ᱢᱟ ᱥᱟᱱᱟᱢ ᱠᱚ ᱡᱚᱦᱟᱨ᱾